ᱡᱚᱛᱚ ᱠᱚ ᱡᱚᱦᱟᱨ᱾ ᱟᱹᱞᱤᱧᱟᱜ ᱧᱩᱛᱩᱢ ᱵᱟᱥᱚᱱᱛᱤ ᱴᱩᱰᱩ, ᱟᱨ ᱱᱚᱰᱮ ᱰᱩᱢᱨᱤ ᱯᱨᱚᱠᱷᱚᱸᱰ ᱠᱷᱚᱱ᱾ ᱫᱤᱫᱤ, ᱱᱤᱛᱚᱜ ᱟᱵᱚ ᱱᱚᱣᱟ ᱯᱤᱨᱴᱟᱲ ᱯᱨᱚᱠᱷᱚᱸᱰ ᱨᱮ ᱢᱤᱫᱴᱮᱱ ᱜᱷᱚᱴᱱᱟ ᱜᱷᱟᱴᱟᱣ ᱠᱟᱱᱟ᱾ ᱥᱟᱭᱟᱫ ᱟᱜᱟᱨ ᱥᱳᱥᱟᱞ ᱢᱤᱰᱤᱭᱟ ᱠᱮ ᱢᱟᱫᱷᱭᱚᱢ ᱛᱮᱢ ᱟᱸᱡᱚᱢ ᱠᱟᱜ ᱠᱷᱟᱡ ᱥᱟᱭᱟᱫ ᱮᱢ ᱵᱟᱲᱟᱭ ᱜᱮᱭᱟ᱾ ᱛᱚ ᱱᱚᱣᱟ ᱨᱮ ᱢᱚᱛᱞᱚᱵ ᱪᱮᱫ ᱨᱚᱲᱮᱢ ᱢᱮᱱᱟ? ᱥᱳᱥᱟᱞ ᱢᱤᱰᱤᱭᱟ ᱨᱮ ᱧᱮᱞᱚᱜ ᱠᱟᱱᱟ, ᱜᱩᱨᱞᱟᱹᱣ ᱵᱟᱲᱟᱭ ᱠᱟᱱ ᱜᱮᱭᱟ᱾ ᱟᱹᱰᱤ ᱫᱩᱠ ᱵᱩᱡᱷᱟᱹᱜ ᱠᱟᱱᱟ᱾ ᱡᱟᱦᱟᱸ ᱡᱟᱛᱨᱟ ᱧᱮᱧᱮᱞ ᱠᱤᱱ ᱪᱟᱞᱟᱜ ᱠᱟᱱ ᱛᱟᱦᱮᱸᱜᱼᱟ ᱵᱟᱨᱭᱟ ᱠᱩᱲᱤ ᱜᱤᱫᱟᱹᱨ, ᱩᱱᱠᱤᱱ ᱥᱟᱶᱛᱮ ᱡᱟᱦᱟᱸ ᱫᱚ ᱟᱹᱰᱤ ᱵᱮᱵᱟᱹᱲᱤᱡ ᱱᱟᱦᱟᱪᱟᱨ ᱩᱱᱠᱤᱱ ᱥᱟᱶᱛᱮ ᱦᱩᱭᱱᱟ᱾ ᱟᱫᱚ ᱱᱚᱣᱟ ᱨᱮᱫᱚ ᱤᱧ ᱫᱩᱧ ᱢᱮᱱᱟ, ᱥᱟᱱᱟᱢ ᱠᱷᱚᱱ ᱯᱟᱹᱦᱞᱮ ᱨᱮᱫᱚ ᱜᱚᱜᱚ ᱵᱟᱵᱟ ᱟᱯᱱᱟᱨ ᱨᱮᱱ ᱜᱤᱫᱟᱹᱨ, ᱠᱩᱲᱤ ᱜᱤᱫᱟᱹᱨ ᱡᱟᱛᱨᱟ ᱧᱮᱞ ᱟᱞᱚᱯᱮ ᱪᱟᱞᱟᱣ ᱦᱚᱪᱚ ᱟᱠᱚᱣᱟ᱾ ᱛᱤᱦᱤᱧ ᱩᱱᱠᱤᱱ ᱠᱩᱲᱤ ᱜᱤᱫᱟᱹᱨ ᱵᱟᱹᱠᱤᱱ ᱪᱟᱞᱟᱣ ᱞᱮᱱᱠᱷᱟᱡ ᱩᱱᱠᱤᱱ ᱥᱟᱶᱛᱮ ᱛᱤᱦᱤᱧ ᱱᱩᱱᱟᱹᱜ ᱵᱮᱵᱟᱹᱲᱤᱡ ᱵᱟᱝ ᱦᱩᱭ ᱠᱚᱜᱼᱟ᱾ ᱚᱱᱟ ᱠᱷᱟᱹᱛᱤᱨ ᱛᱮ ᱜᱚᱜᱚ ᱵᱟᱵᱟ ᱴᱷᱮᱱ ᱱᱮᱦᱚᱨ ᱢᱮᱱᱟᱜᱼᱟ ᱠᱤ ᱟᱯᱱᱟᱨ ᱨᱮᱱ ᱠᱩᱲᱤ ᱜᱤᱫᱟᱹᱨ ᱧᱤᱫᱟᱹ ᱡᱟᱛᱨᱟ, ᱢᱮᱞᱟ, ᱪᱷᱟᱛᱟ ᱟᱞᱚᱯᱮ ᱪᱟᱞᱟᱣ ᱦᱚᱪᱚ ᱟᱠᱚᱣᱟ᱾ ᱛᱤᱦᱤᱧ ᱩᱱᱠᱤᱱ ᱠᱩᱲᱤ ᱜᱤᱫᱟᱹᱨ ᱥᱟᱶᱛᱮ ᱱᱤᱝᱠᱟᱹᱱᱟᱜ ᱜᱷᱚᱴᱱᱟ ᱜᱷᱟᱴᱟᱣ ᱮᱱᱟ, ᱟᱹᱰᱤ ᱫᱩᱠ ᱵᱩᱡᱷᱟᱹᱜ ᱠᱟᱱᱟ᱾ ᱟᱨ ᱡᱟᱦᱟᱸ ᱡᱟᱛᱨᱟ, ᱟᱨ ᱡᱟᱛᱨᱟ ᱤᱫᱤ ᱠᱟᱛᱮ ᱞᱤᱧ ᱢᱮᱱᱟ ᱠᱤ ᱧᱤᱫᱟᱹ ᱡᱟᱛᱨᱟ ᱵᱚᱱᱫ ᱞᱮᱱᱠᱷᱟᱱ ᱚᱱᱟᱜᱮ ᱴᱷᱤᱠᱚᱜᱼᱟ, ᱠᱤᱭᱩᱸᱠᱤ ᱛᱤᱦᱤᱧ ᱟᱵᱚᱨᱮᱱ ᱠᱩᱲᱤ ᱜᱤᱫᱟᱹᱨ, ᱟᱹᱰᱤ ᱜᱟᱱ ᱠᱩᱲᱤ ᱜᱤᱫᱟᱹᱨ ᱥᱟᱶᱛᱮ ᱵᱮᱵᱟᱹᱲᱤᱡ ᱦᱩᱭᱩᱜ ᱠᱟᱱᱟ᱾ ᱛᱤᱦᱤᱧ ᱱᱩᱠᱤᱱ ᱢᱟᱱᱮ ᱱᱚᱝᱠᱟᱱᱟᱜ ᱵᱟᱲᱟᱭᱮᱱᱟ, ᱞᱮᱠᱤᱱ ᱟᱨ ᱚᱱᱠᱟ ᱛᱤᱱᱟᱹᱜ ᱴᱟ ᱠᱩᱲᱤ ᱜᱤᱫᱟᱹᱨ ᱥᱟᱶᱛᱮ ᱚᱱᱠᱟ ᱵᱮᱵᱟᱹᱲᱤᱡ ᱦᱩᱭᱩᱜ ᱠᱟᱱᱟ, ᱚᱱᱟ ᱜᱩᱯᱛ ᱜᱮ ᱛᱟᱦᱮᱱ ᱠᱟᱱᱟ, ᱠᱤᱭᱩᱸᱠᱤ ᱡᱟᱛᱨᱟ ᱴᱟᱺᱰᱤ ᱨᱮ ᱡᱟᱦᱟᱸ ᱠᱩᱲᱤ ᱜᱤᱫᱟᱹᱨ, ᱠᱚᱲᱟ ᱜᱤᱫᱟᱹᱨ, ᱢᱟᱱᱮ ᱚᱱᱠᱟ ᱩᱱᱠᱩ ᱥᱩᱨᱚᱠᱪᱷᱟ ᱮᱢᱟᱣᱟᱠᱚ ᱞᱟᱹᱜᱤᱫ ᱵᱟᱹᱱᱩᱜ ᱠᱚᱣᱟ ᱦᱚᱲ ᱟᱨ ᱵᱟᱝ ᱠᱚ ᱛᱟᱦᱮᱱ ᱠᱟᱱᱟ᱾ ᱟᱨ ᱞᱟᱦᱟ ᱥᱮᱫ ᱟᱭᱢᱟ ᱜᱟᱱ ᱦᱚᱲ ᱠᱚ ᱢᱮᱱᱮᱫ ᱛᱟᱦᱮᱱᱟ ᱠᱤ ᱡᱟᱛᱨᱟ ᱫᱚ ᱛᱤᱥ ᱦᱚᱸ ᱵᱚᱞᱮ ᱵᱟᱝ ᱵᱚᱱᱫᱚᱜᱼᱟ᱾ ᱛᱚ ᱱᱚᱣᱟ ᱵᱟᱨᱮᱛᱮ ᱪᱮᱫ ᱮᱢ ᱢᱮᱱᱟ ᱫᱤ ᱟᱢ? ᱴᱷᱤᱠ ᱜᱮᱭᱟ, ᱡᱟᱛᱨᱟ ᱡᱩᱫᱤ ᱵᱟᱝ ᱠᱚ ᱵᱚᱱᱫᱟ, ᱢᱮᱱᱠᱷᱟᱱ ᱫᱚ ᱫᱤᱱ ᱩᱫᱩᱜ ᱯᱮ, ᱫᱤᱱ ᱡᱟᱛᱨᱟ ᱠᱟᱛᱮ ᱢᱟᱱᱮ 8 ᱵᱟᱡᱮ ᱠᱷᱚᱱ 6 ᱵᱟᱡᱮ ᱟᱹᱭᱩᱵ ᱦᱟᱹᱨᱤᱡ ᱩᱫᱩᱜ ᱯᱮ, ᱪᱮᱫ ᱫᱤᱠᱠᱟᱛ ᱢᱮᱱᱟᱜᱼᱟ? ᱧᱤᱫᱟᱹ ᱜᱮ ᱡᱟᱛᱨᱟ ᱦᱩᱭ ᱞᱮᱱᱠᱷᱟᱱ, ᱟᱹᱞᱤᱧᱟᱜ ᱢᱮᱱ ᱫᱚ ᱢᱮᱱᱟᱜᱼᱟ ᱵᱚᱞᱮ ᱧᱤᱫᱟᱹ ᱵᱚᱱᱫ ᱞᱮᱱᱠᱷᱟᱱ ᱚᱱᱟᱜᱮ ᱴᱷᱤᱠ ᱛᱟᱦᱮᱱᱟ᱾ ᱡᱟᱵ ᱡᱟᱛᱨᱟ ᱤᱱᱟᱹᱜ ᱩᱫᱩᱜ, ᱡᱟᱛᱨᱟ ᱠᱷᱚᱱ ᱤᱱᱟᱹᱜ ᱥᱤᱪᱪᱷᱟ ᱧᱟᱢᱚᱜ ᱠᱟᱱᱟ, ᱥᱤᱠᱷᱱᱟᱹᱛ ᱧᱟᱢᱚᱜ ᱠᱟᱱᱟ, ᱛᱚ ᱫᱤᱱ ᱡᱟᱛᱨᱟ ᱵᱚᱱ ᱩᱫᱩᱜᱟ, ᱪᱮᱫ ᱫᱤᱠᱠᱟᱛ ᱦᱮᱱᱟᱜᱼᱟ? ᱧᱤᱫᱟᱹ ᱜᱮ ᱪᱮᱫᱟᱜ? ᱟᱭ ᱧᱤᱫᱟᱹ ᱵᱚᱱᱫᱚ ᱪᱟᱹᱦᱤ ᱡᱟᱛᱨᱟ᱾ ᱚᱱᱟ ᱫᱚ ᱥᱟᱹᱨᱤ ᱠᱟᱛᱷᱟ ᱠᱟᱱ ᱜᱮᱭᱟ ᱠᱤ ᱫᱤᱱ ᱦᱚᱸ ᱡᱟᱛᱨᱟ ᱩᱫᱩᱜ ᱫᱟᱲᱮᱭᱟᱜ ᱠᱚᱣᱟ, ᱦᱩᱭ ᱫᱟᱲᱮᱭᱟᱜᱼᱟ, ᱱᱚᱝᱠᱟ ᱯᱚᱥᱤᱵᱚᱞ ᱢᱮᱱᱟᱜᱼᱟ᱾ ᱟᱜᱟᱨ ᱡᱟᱛᱨᱟ ᱠᱷᱚᱱ ᱩᱱᱟᱹᱜ ᱜᱮ ᱡᱟᱫᱟ ᱡᱟᱹᱨᱩᱨᱤ ᱢᱮᱱᱟᱜᱼᱟ ᱟᱵᱚᱣᱟᱜ ᱥᱚᱢᱟᱡᱽ ᱞᱟᱹᱜᱤᱫ ᱛᱟᱣ, ᱞᱮᱠᱤᱱ ᱛᱤᱦᱤᱧ ᱡᱟᱛᱨᱟ ᱧᱮᱞ ᱵᱚᱞᱮ ᱡᱮᱥᱮ ᱠᱚ ᱪᱟᱞᱟᱜ ᱠᱟᱱᱟ ᱤᱱᱟᱹᱜ ᱜᱟᱱ ᱦᱚᱲ, ᱥᱟᱱᱟᱢ ᱦᱚᱲ ᱪᱮᱫ ᱵᱚᱞᱮ ᱡᱟᱛᱨᱟ ᱨᱮ ᱚᱠᱚᱭ ᱚᱱᱠᱟ ᱥᱤᱪᱪᱷᱟ ᱧᱟᱢᱚᱜ ᱠᱟᱱᱟ ᱡᱟᱦᱟᱸ ᱣᱟᱡᱟ ᱛᱮ ᱵᱚᱞᱮ ᱠᱚ ᱪᱟᱞᱟᱜ ᱠᱟᱱᱟ, ᱚᱠᱚᱭ ᱚᱱᱠᱟ ᱪᱤᱡᱽ ᱛᱚ ᱵᱟᱵᱚᱱ ᱧᱮᱞ ᱧᱟᱢ ᱮᱫᱟ᱾ ᱞᱮᱠᱤᱱ ᱛᱤᱦᱤᱧ ᱟᱵᱚ ᱥᱟᱱᱛᱟᱞ ᱥᱚᱢᱟᱡᱽ ᱨᱮᱱ ᱡᱟᱦᱟᱸ ᱛᱤᱱᱟᱹᱜ ᱠᱩᱲᱤ ᱜᱤᱫᱽᱨᱟᱹ ᱡᱟᱫᱟ ᱠᱷᱚᱱ ᱡᱟᱫᱟ ᱡᱟᱛᱨᱟ ᱨᱮᱵᱚᱱ ᱧᱮᱞ ᱧᱟᱢᱮᱫ ᱠᱚᱣᱟ ᱠᱤ ᱮᱠᱫᱚᱢ ᱴᱤᱱ ᱮᱡᱽ ᱨᱮᱱ ᱜᱤᱫᱽᱨᱟᱹ ᱡᱟᱫᱟᱛᱟᱨ ᱡᱟᱛᱨᱟ ᱠᱚ ᱧᱮᱞ ᱮᱫᱟ᱾ ᱛᱚ ᱩᱱᱠᱩ ᱨᱮᱱ ᱡᱟᱦᱟᱸ ᱜᱟᱨᱡᱮᱱ ᱢᱮᱱᱟᱜ ᱠᱚᱣᱟ, ᱩᱱᱠᱩᱣᱟᱜ ᱫᱚ ᱪᱮᱫ ᱠᱳᱭ ᱨᱮᱥᱯᱚᱱᱥᱤᱵᱤᱞᱤᱴᱤ ᱵᱟᱹᱱᱩᱜᱼᱟ ᱠᱤ ᱵᱚᱞᱮ ᱱᱩᱠᱩ ᱢᱤᱫᱴᱮᱡ ᱵᱮᱥ ᱰᱟᱦᱟᱨ ᱛᱮᱵᱚᱱ ᱤᱫᱤ ᱠᱚᱣᱟ? ᱛᱚ ᱱᱚᱣᱟ ᱡᱟᱛᱨᱟ ᱯᱟᱛᱟ ᱥᱮ ᱟᱭᱢᱟ ᱡᱟᱭᱜᱟ ᱨᱮ ᱦᱟᱺᱰᱤ ᱧᱩ ᱠᱚᱨᱮ ᱦᱚᱸ ᱟᱵᱚ ᱥᱟᱱᱛᱟᱞ ᱜᱤᱫᱽᱨᱟᱹ, ᱠᱚᱲᱟ ᱜᱤᱫᱽᱨᱟᱹ ᱞᱟᱦᱟ ᱜᱮ ᱢᱮᱱᱟᱜ ᱠᱚᱣᱟ᱾ ᱱᱚᱣᱟ ᱵᱟᱨᱮᱛᱮ ᱜᱟᱨᱡᱮᱱ ᱪᱮᱫ ᱥᱟᱸᱫᱮᱥ ᱮᱢ ᱮᱢᱟ ᱠᱚᱣᱟ? ᱤᱧ ᱫᱚ ᱱᱤᱭᱟᱹ ᱜᱤᱧ ᱢᱮᱱᱟ ᱥᱟᱱᱟᱢ ᱡᱚᱛᱚ ᱜᱟᱨᱡᱮᱱ ᱴᱷᱮᱡ ᱠᱷᱚᱡ ᱠᱤ ᱟᱯᱱᱟᱨ ᱨᱮᱱ ᱜᱤᱫᱽᱨᱟᱹ ᱢᱚᱡᱽ ᱛᱮ ᱚᱞ ᱯᱟᱲᱦᱟᱣ ᱠᱚᱯᱮ, ᱚᱠᱟᱴᱟᱜ ᱰᱟᱦᱟᱨ ᱢᱚᱡᱟ ᱚᱱᱟ ᱠᱚ ᱟᱯᱱᱟᱣ ᱫᱟᱲᱮᱭᱟᱜᱼᱟ, ᱚᱱᱠᱟᱱᱟᱜ ᱰᱟᱦᱟᱨ ᱵᱚᱱ ᱩᱫᱩᱜ ᱟᱠᱚᱣᱟ, ᱢᱚᱡᱽ ᱰᱟᱦᱟᱨ ᱛᱮ ᱦᱤᱡᱩᱜ ᱠᱟᱱ ᱫᱤᱱ ᱨᱮᱠᱚ ᱪᱟᱞᱟᱜ ᱪᱟᱹᱦᱤ ᱟᱨ ᱢᱚᱡᱽ ᱠᱚ ᱛᱟᱦᱮᱱ ᱪᱟᱹᱦᱤ᱾ ᱟᱨ ᱱᱚᱣᱟ ᱡᱟᱛᱨᱟ, ᱢᱮᱞᱟ, ᱪᱷᱟᱛᱟ, ᱛᱤᱦᱤᱧ ᱮᱴᱟᱜ ᱡᱟᱹᱛᱤ ᱠᱚ ᱩᱱᱠᱩ ᱪᱮᱫᱟᱜ ᱢᱟᱱᱮ ᱠᱩᱲᱤ ᱜᱤᱫᱽᱨᱟᱹ ᱚᱱᱠᱟ ᱮᱥᱠᱟᱨ ᱵᱟᱠᱚ ᱪᱟᱞᱟᱣ ᱦᱚᱪᱚ ᱟᱠᱚ ᱠᱟᱱᱟ? ᱟᱠᱚᱨᱮᱱ ᱜᱚᱜᱚ ᱵᱟᱵᱟ ᱥᱟᱶ ᱛᱮᱠᱚ ᱤᱫᱤ ᱠᱚᱣᱟ, ᱵᱚᱭᱦᱟ ᱢᱤᱫ ᱛᱮᱠᱚ ᱪᱟᱞᱟᱜᱼᱟ᱾ ᱞᱮᱠᱤᱱ ᱟᱵᱚᱨᱮᱱ ᱠᱩᱲᱤ ᱜᱤᱫᱟᱹᱨ ᱡᱟᱦᱟᱸ ᱨᱮᱜᱮ ᱡᱟᱛᱨᱟ ᱦᱩᱭᱩᱜ, ᱢᱮᱞᱟ ᱦᱩᱭᱩᱜ, ᱦᱟᱱᱮ ᱧᱮᱞ ᱢᱮ ᱵᱟᱨᱭᱟ ᱠᱩᱲᱤ ᱜᱤᱫᱟᱹᱨᱮ ᱪᱟᱞᱟᱜ ᱠᱟᱱᱟᱭ ᱵᱚᱞᱮ ᱧᱤᱫᱟᱹ, ᱛᱚ ᱩᱱᱤ ᱠᱩᱲᱤ ᱜᱤᱫᱟᱹᱨ ᱥᱟᱶᱛᱮ ᱪᱮᱫ ᱦᱩᱭᱩᱜᱼᱟ? ᱛᱚ ᱥᱟᱱᱟᱢ ᱠᱷᱚᱱ ᱯᱟᱹᱦᱞᱮ ᱫᱚ ᱢᱟᱱᱮ ᱜᱚᱜᱚ ᱵᱟᱵᱟ ᱱᱚᱣᱟ ᱥᱚᱪᱟᱣ ᱪᱟᱹᱦᱤ ᱠᱤ ᱤᱧ ᱨᱮᱱ ᱜᱤᱫᱽᱨᱟᱹ ᱢᱟᱱᱮ ᱚᱠᱟᱛᱮ ᱪᱟᱞᱟᱜ ᱠᱟᱱᱟᱭ, ᱵᱟᱭ ᱪᱟᱞᱟᱜ ᱠᱟᱱᱟ, ᱩᱱᱤ ᱪᱮᱫ ᱞᱮᱠᱟᱭ ᱛᱟᱦᱮᱱᱟᱭ, ᱵᱟᱭ ᱛᱟᱦᱮᱱᱟ, ᱧᱤᱫᱟᱹ ᱚᱠᱚᱭ ᱥᱮᱞᱮᱫ ᱢᱮᱱᱟᱭᱟ, ᱱᱚᱣᱟ ᱪᱮᱫᱟᱜ ᱵᱟᱵᱚᱱ ᱦᱩᱫᱤᱥ ᱮᱫᱟ? ᱱᱚᱣᱟ ᱥᱟᱱᱟᱢ ᱠᱷᱚᱱ ᱯᱟᱹᱦᱞᱮ ᱦᱩᱫᱤᱥ ᱪᱟᱹᱦᱤ᱾ ᱛᱤᱦᱤᱧ ᱮᱴᱟᱜ ᱡᱟᱹᱛᱤ ᱦᱚᱸ ᱛᱚ ᱠᱚ ᱪᱟᱞᱟᱜ ᱠᱟᱱ ᱜᱮᱭᱟ ᱢᱮᱞᱟ ᱪᱷᱟᱛᱟ, ᱪᱮᱫᱟᱜ ᱩᱱᱠᱩ ᱟᱯᱱᱟᱨ ᱨᱮᱱ ᱜᱚᱜᱚ ᱵᱟᱵᱟ ᱵᱚᱭᱦᱟ ᱥᱟᱱᱟᱢ ᱩᱱᱠᱩ ᱥᱟᱶ ᱛᱮᱠᱚ ᱪᱟᱞᱟᱜᱼᱟ, ᱩᱱᱠᱩ ᱮᱥᱠᱟᱨ ᱵᱟᱝ ᱠᱚ ᱪᱟᱞᱟᱣ ᱦᱚᱪᱚ ᱟᱠᱚᱣᱟ᱾ ᱞᱮᱠᱤᱱ ᱟᱵᱚᱣᱟᱜ ᱫᱚ ᱢᱟᱱᱮ ᱵᱟᱝ ᱫᱚ ᱜᱚᱜᱚ ᱵᱟᱵᱟ, ᱵᱟᱝ ᱫᱚ ᱟᱡ ᱨᱮᱱ ᱵᱚᱭᱦᱟ ᱚᱠᱚᱭ ᱥᱟᱞᱟᱜ ᱪᱟᱞᱟᱜ ᱠᱟᱱᱟ ᱵᱟᱭ ᱪᱟᱞᱟᱜ ᱠᱟᱱᱟ, ᱚᱠᱚᱭ ᱱᱚᱣᱟ ᱨᱮ ᱢᱟᱱᱮ ᱚᱱᱟ ᱜᱤᱫᱟᱹᱨ ᱵᱟᱠᱚ ᱠᱟᱞᱟᱥ ᱠᱚᱣᱟ, ᱪᱟᱦᱮ ᱵᱟᱠᱚ ᱠᱩᱞᱤ ᱠᱚᱣᱟ᱾ ᱫᱤᱫᱤ, ᱱᱤᱛᱚᱜ ᱡᱟᱦᱟᱸ ᱨᱮ ᱱᱚᱣᱟ ᱜᱷᱚᱴᱱᱟ ᱜᱷᱟᱴᱟᱣ ᱠᱟᱱᱟ, ᱚᱱᱟ ᱢᱤᱫᱴᱮᱱ ᱚᱱᱠᱟᱱᱟᱜ ᱮᱨᱤᱭᱟ ᱠᱟᱱᱟ ᱡᱟᱦᱟᱸ ᱫᱚ ᱡᱟᱛᱨᱟ ᱨᱮᱱᱟᱜ ᱟᱹᱰᱤ ᱡᱟᱹᱥᱛᱤ ᱞᱟᱦᱟ ᱱᱚᱰᱮ ᱵᱤᱨᱳᱫᱷ ᱦᱩᱭᱩᱜ ᱠᱟᱱ ᱛᱟᱦᱮᱱᱟ᱾ ᱞᱮᱠᱤᱱ ᱚᱱᱟ ᱮᱨᱤᱭᱟ ᱨᱮᱜᱮ ᱛᱤᱦᱤᱧ ᱧᱮᱞ ᱧᱟᱢᱚᱜ ᱠᱟᱱᱟ ᱠᱤ ᱢᱤᱫ ᱥᱟᱞ ᱨᱮᱜᱮ ᱯᱮ ᱡᱟᱛᱨᱟ ᱦᱩᱭᱱᱟ, ᱯᱮᱭᱟ ᱡᱟᱛᱨᱟ ᱦᱩᱭᱱᱟ᱾ ᱥᱟᱹᱨᱤ ᱠᱟᱛᱷᱟ ᱠᱟᱱ ᱜᱮᱭᱟ, ᱡᱟᱦᱟᱸ ᱯᱤᱨᱴᱟᱲ ᱮᱨᱤᱭᱟ ᱨᱮ ᱢᱟᱱᱮ ᱜᱚᱴᱟ ᱡᱟᱛᱨᱟ ᱦᱩᱭᱩᱜ ᱠᱟᱱ ᱛᱟᱦᱮᱸᱫ, ᱢᱮᱱᱠᱷᱟᱱ ᱯᱤᱨᱴᱟᱲ ᱨᱮ ᱵᱟᱝ ᱦᱩᱭᱩᱜ ᱠᱟᱱ ᱛᱟᱦᱮᱸᱫᱼᱟ᱾ ᱟᱨ ᱯᱤᱨᱴᱟᱲ ᱤᱱᱠᱟᱹᱱᱟᱜ ᱡᱟᱭᱜᱟ ᱛᱟᱦᱮᱸ ᱠᱟᱱᱟ ᱡᱟᱦᱟᱸ ᱫᱚ ᱯᱩᱨᱟᱹ ᱡᱷᱟᱲᱠᱷᱚᱸᱰ ᱨᱮᱱ ᱦᱚᱲ ᱟᱸᱡᱚᱢ ᱛᱮᱜᱮ ᱠᱚ ᱵᱚᱛᱚᱨᱚᱜ ᱛᱟᱦᱮᱸᱫᱼᱟ᱾ ᱟᱨ ᱛᱤᱦᱤᱧ ᱚᱱᱠᱟᱱᱟᱜ ᱡᱟᱭᱜᱟ ᱨᱮ ᱛᱤᱦᱤᱧ ᱤᱱᱟᱹᱜ ᱵᱚᱞᱮ ᱩᱱᱟᱹᱜ ᱵᱟᱹᱲᱤᱡ ᱠᱩᱲᱤ ᱜᱤᱫᱟᱹᱨ ᱥᱟᱶᱛᱮ ᱦᱩᱭᱩᱜ ᱠᱟᱱᱟ, ᱮᱱᱦᱚᱸ ᱛᱤᱦᱤᱧ ᱟᱵᱚᱨᱮᱱ ᱵᱚᱞᱮ ᱚᱠᱚᱭ ᱥᱚᱢᱟᱡᱽ ᱨᱮᱱ ᱦᱚᱲ ᱪᱟᱦᱮ ᱟᱵᱚᱨᱮᱱ ᱱᱮᱛᱟ ᱛᱤᱦᱤᱧ ᱫᱷᱟᱹᱨᱤᱡ ᱛᱮ ᱱᱚᱣᱟ ᱨᱮᱭᱟᱜ ᱢᱟᱱᱮ ᱟᱣᱟᱡᱽ ᱵᱟᱝ ᱠᱚ ᱩᱴᱷᱟᱹᱣ ᱠᱟᱫᱟ ᱠᱤ ᱛᱤᱦᱤᱧ ᱠᱩᱲᱤ ᱜᱤᱫᱟᱹᱨ ᱥᱟᱶᱛᱮ ᱱᱤᱝᱠᱟᱹ ᱦᱩᱭᱱᱟ, ᱢᱟᱱᱮ ᱯᱨᱚᱥᱟᱥᱚᱱ ᱠᱚᱭ ᱫᱟᱵᱟᱣ ᱵᱟᱝ ᱠᱚ ᱮᱢᱟᱣ ᱠᱚ ᱠᱟᱱᱟ᱾ ᱛᱤᱦᱤᱧ ᱮᱴᱟᱜ ᱡᱟᱹᱛᱤ ᱴᱷᱮᱱ ᱱᱚᱝᱠᱟᱱᱟᱜ ᱢᱟᱱᱮ ᱜᱷᱚᱴᱱᱟ ᱦᱩᱭ ᱠᱚᱜᱼᱟ, ᱢᱮᱱᱠᱷᱟᱱ ᱫᱚ ᱯᱩᱨᱟᱹ ᱡᱷᱟᱲᱠᱷᱚᱸᱰ ᱠᱚ ᱵᱚᱱᱫ ᱠᱮᱭᱟ, ᱠᱟᱹᱭ ᱡᱟᱭᱜᱟ ᱟᱱᱫᱳᱞᱚᱱ ᱦᱩᱭ ᱠᱚᱜᱼᱟ᱾ ᱯᱨᱚᱥᱟᱥᱚᱱ ᱢᱮᱫ ᱵᱟᱠᱚ ᱡᱟᱹᱯᱤᱫ ᱦᱚᱪᱚ ᱟᱠᱚ ᱠᱮᱭᱟ, ᱩᱱᱠᱩ ᱢᱟᱱᱮ ᱤᱱᱟᱹᱜ ᱯᱨᱮᱥᱟᱨ ᱠᱚ ᱮᱢᱟᱣ ᱠᱚ ᱠᱮᱭᱟ, ᱡᱟᱦᱟᱸ ᱛᱤᱦᱤᱧ ᱩᱱᱠᱤᱱ ᱠᱩᱲᱤ ᱜᱤᱫᱟᱹᱨ ᱥᱟᱶᱛᱮ ᱡᱟᱦᱟᱸ ᱫᱚᱠᱚ ᱵᱮᱵᱟᱹᱲᱤᱡ ᱠᱮᱫᱟ, ᱩᱱᱠᱩ ᱦᱚᱲ ᱛᱤᱦᱤᱧ ᱫᱷᱟᱹᱨᱤᱡ ᱛᱮ ᱩᱱᱠᱩ ᱜᱨᱮᱯᱛᱟᱨᱚᱜ ᱪᱟᱹᱦᱤ᱾ ᱞᱮᱠᱤᱱ ᱛᱤᱦᱤᱧ ᱫᱷᱟᱹᱨᱤᱡ ᱛᱮ ᱵᱟᱝ ᱧᱮᱞᱚᱜᱚᱜ ᱠᱟᱱᱟ ᱠᱤ ᱟᱵᱚᱨᱮᱱ ᱥᱚᱢᱟᱡᱽ ᱨᱮᱱ ᱱᱮᱛᱟ ᱪᱟᱦᱮ ᱯᱟᱨᱴᱤ ᱨᱮᱱ ᱱᱮᱛᱟ ᱢᱟᱱᱮ ᱵᱟᱝ ᱠᱚ ᱨᱚᱲ ᱮᱫᱟ᱾ ᱟᱨ ᱛᱤᱦᱤᱧ ᱠᱟᱹᱦᱤ ᱱᱟ ᱠᱟᱹᱦᱤ ᱯᱨᱮᱥᱟᱨ ᱵᱟᱝ ᱠᱚ ᱮᱢᱟᱣᱟᱠᱚ ᱠᱟᱱ ᱛᱮᱜᱮ ᱯᱨᱚᱥᱟᱥᱚᱱ ᱦᱚᱸ ᱛᱤᱦᱤᱧ ᱫᱷᱟᱹᱨᱤᱡ ᱛᱮ ᱩᱱᱠᱩ ᱜᱨᱮᱯᱛᱟᱨ ᱵᱟᱝ ᱦᱩᱭ ᱠᱟᱱ ᱛᱟᱠᱚᱣᱟ᱾ ᱟᱪᱪᱷᱟ ᱫᱤᱫᱤ, ᱡᱟᱛᱨᱟ ᱞᱟᱹᱜᱤᱫ ᱡᱮᱥᱮ ᱩᱱᱟᱹᱜ ᱠᱚ ᱯᱨᱚᱪᱟᱨ ᱠᱮᱫᱟ ᱠᱤ ᱦᱟᱸᱰᱮ ᱵᱚᱞᱮ ᱱᱤᱱᱟᱹᱜ ᱛᱟᱹᱨᱤᱠᱷ ᱨᱮ ᱡᱟᱛᱨᱟ ᱢᱮᱱᱟᱜᱼᱟ, ᱞᱮᱠᱤᱱ ᱱᱤᱱ ᱢᱟᱨᱟᱝ ᱜᱷᱚᱴᱱᱟ ᱜᱷᱟᱴᱟᱣ ᱠᱟᱱᱟ, ᱱᱚᱣᱟ ᱨᱮ ᱵᱚᱞᱮ ᱪᱩᱯ ᱢᱮᱱᱟᱜ ᱠᱚ ᱚᱸᱰᱮ ᱨᱮᱱ ᱡᱟᱦᱟᱸ ᱠᱚᱢᱤᱴᱤ ᱢᱮᱱᱟᱜ ᱠᱚᱣᱟ ᱥᱮ ᱟᱥᱯᱟᱥ ᱨᱮᱱ ᱡᱟᱦᱟᱸᱭ ᱦᱚᱲ ᱢᱮᱱᱟᱜ ᱠᱚᱣᱟ, ᱱᱮᱛᱟ ᱢᱮᱱᱟᱜ ᱠᱚᱣᱟ, ᱱᱚᱣᱟ ᱨᱮᱱᱟᱜ ᱠᱳᱭ ᱠᱷᱟᱥ ᱨᱤᱡᱚᱱ ᱦᱩᱭ ᱫᱟᱲᱮᱭᱟᱜᱼᱟ ᱥᱮ ᱥᱟᱱᱛᱟᱞ ᱤᱭᱟᱹᱛᱮ ᱵᱚᱞᱮ ᱮᱴᱟᱜ ᱦᱚᱲ ᱮᱠᱥᱮᱱ ᱵᱟᱠᱚ ᱦᱟᱛᱟᱣ ᱮᱫᱟ? ᱥᱟᱱᱛᱟᱞ ᱟᱵᱚᱨᱮᱱ ᱡᱟᱦᱟᱸ ᱱᱮᱛᱟ ᱠᱚ ᱢᱮᱱᱟᱜ ᱠᱚᱣᱟ, ᱟᱵᱚᱨᱮᱱ ᱥᱟᱱᱛᱟᱲ ᱱᱮᱛᱟ, ᱩᱱᱠᱩ ᱡᱟᱦᱟᱸ ᱛᱤᱨᱮᱢ ᱧᱮᱞ ᱠᱚᱣᱟ, ᱡᱟᱦᱟᱸ ᱩᱱᱠᱩ ᱠᱷᱟᱹᱞᱤ ᱢᱟᱱᱮ ᱵᱷᱳᱴ ᱥᱚᱢᱚᱭ ᱨᱮ ᱚᱲᱟᱜ ᱚᱲᱟᱜ ᱠᱚ ᱪᱟᱞᱟᱜᱼᱟ᱾ ᱟᱨ ᱛᱤᱦᱤᱧ ᱤᱱᱟᱹᱜ ᱢᱟᱨᱟᱝ ᱜᱷᱚᱴᱱᱟ ᱜᱷᱟᱴᱟᱣ ᱠᱟᱱᱟ, ᱛᱚ ᱛᱤᱦᱤᱧ ᱚᱸᱰᱮ ᱪᱟᱞᱟᱣ ᱠᱟᱛᱮ ᱠᱩᱞᱤ ᱠᱚ ᱪᱟᱹᱦᱤ ᱟᱨ ᱯᱨᱚᱥᱟᱥᱚᱱ ᱫᱟᱵᱟᱣ ᱮᱢᱟᱣ ᱠᱚ ᱪᱟᱹᱦᱤ, ᱯᱨᱮᱥᱟᱨ ᱮᱢᱟᱣ ᱠᱚ ᱪᱟᱹᱦᱤ᱾ ᱛᱤᱦᱤᱧ ᱠᱩᱲᱤ ᱜᱤᱫᱟᱹᱨ ᱥᱟᱶᱛᱮ ᱱᱚᱝᱠᱟᱱᱟᱜ ᱜᱷᱚᱴᱱᱟ ᱜᱷᱟᱴᱟᱣ ᱮᱱᱟ, ᱪᱮᱫᱟᱜ ᱟᱯᱮ ᱯᱮ ᱛᱷᱤᱨ ᱠᱟᱱᱟ? ᱪᱮᱫ ᱠᱟᱱᱟ ᱢᱟᱢᱞᱟ ᱵᱟᱝ ᱠᱟᱱᱟ? ᱛᱚ ᱱᱚᱣᱟ ᱩᱱᱠᱩ ᱟᱵᱚᱨᱮᱱ ᱥᱟᱱᱛᱟᱲ ᱱᱮᱛᱟ ᱦᱚᱸ ᱩᱱᱠᱩ ᱵᱚᱭᱟᱱ ᱮᱢᱟᱜ ᱪᱟᱹᱦᱤ, ᱨᱚᱲ ᱪᱟᱹᱦᱤ, ᱪᱟᱦᱮ ᱟᱱᱫᱳᱞᱚᱱ ᱪᱟᱹᱦᱤ᱾ ᱛᱚ ᱥᱟᱱᱟᱢ ᱠᱚ ᱧᱮᱞ ᱧᱟᱢᱚᱜ ᱠᱟᱱᱟ ᱵᱚᱞᱮ ᱮᱠᱫᱚᱢ ᱠᱚ ᱪᱩᱯ ᱜᱮᱭᱟ᱾ ᱟᱪᱪᱷᱟ, ᱛᱤᱦᱤᱧ ᱡᱷᱟᱲᱠᱷᱚᱸᱰ ᱨᱮ ᱢᱤᱫᱴᱮᱱ ᱟᱹᱰᱤ ᱵᱮᱥ ᱥᱞᱳᱜᱟᱱ ᱛᱟᱦᱮᱸ ᱞᱮᱱᱟ ᱠᱤ ᱟᱵᱚᱣᱟᱜ ᱫᱤᱥᱚᱢ ᱟᱵᱚᱣᱟᱜ ᱨᱟᱡᱽ, ᱟᱵᱚᱨᱮᱱ ᱜᱮ ᱢᱩᱠᱷᱭᱚᱢᱚᱱᱛᱨᱤ ᱠᱟᱱᱟᱭ, ᱯᱷᱤᱨ ᱵᱷᱤ ᱟᱵᱚ ᱥᱟᱱᱛᱟᱞ ᱵᱚᱞᱮ ᱤᱱᱟᱹᱜ ᱛᱟᱭᱚᱢ ᱨᱮ ᱢᱮᱱᱟᱜ ᱵᱚᱱᱟ, ᱱᱚᱣᱟ ᱨᱮ ᱟᱵᱚᱣᱟᱜ ᱨᱮᱥᱯᱚᱱᱥᱤᱵᱤᱞᱤᱴᱤ ᱦᱮᱱᱟᱜ ᱥᱮ ᱵᱟᱝ ᱠᱤ ᱟᱵᱚ ᱛᱟᱭᱚᱢ ᱨᱮ ᱢᱮᱱᱟᱜ ᱵᱚᱱᱟ ᱚᱱᱟ? ᱟᱵᱚ ᱟᱹᱰᱤ ᱛᱟᱭᱚᱢ ᱨᱮ ᱦᱮᱱᱟᱜ ᱵᱚᱱᱟ, ᱠᱤᱭᱩᱸᱠᱤ ᱢᱮᱱ ᱫᱟᱠᱚ ᱟᱵᱚᱣᱟᱜ ᱨᱟᱡᱽ, ᱟᱵᱚᱣᱟᱜ ᱫᱤᱥᱚᱢ, ᱟᱵᱚᱣᱟᱜ ᱨᱟᱡᱽ᱾ ᱱᱚᱣᱟ ᱫᱚ ᱟᱵᱚᱣᱟᱜ ᱨᱟᱡᱽ ᱫᱚ ᱵᱟᱹᱱᱩᱜᱼᱟ᱾ ᱦᱮᱸ, ᱛᱤᱦᱤᱧ ᱟᱵᱚᱣᱟᱜ ᱫᱤᱥᱚᱢ ᱟᱵᱚᱣᱟᱜ ᱨᱟᱡᱽ ᱛᱟᱦᱮᱸ ᱠᱚᱜᱼᱟ ᱥᱮ, ᱠᱷᱟᱹᱞᱤ ᱵᱚᱞᱮ ᱱᱟᱨᱟ ᱞᱟᱜᱟᱣ ᱨᱮ ᱟᱹᱰᱤ ᱢᱚᱡᱟ ᱵᱩᱡᱷᱟᱹᱜ ᱠᱟᱱᱟ, ᱟᱹᱰᱤ ᱢᱚᱡᱽ ᱟᱸᱡᱚᱢᱚᱜ ᱠᱟᱱᱟ, ᱟᱵᱚᱣᱟᱜ ᱫᱤᱥᱚᱢ ᱟᱵᱚᱣᱟᱜ ᱨᱟᱡᱽ᱾ ᱞᱮᱠᱤᱱ ᱧᱮᱞ ᱧᱟᱢᱚᱜ ᱠᱟᱱᱟ ᱟᱵᱚᱣᱟᱜ ᱫᱤᱥᱚᱢ ᱟᱵᱚᱣᱟᱜ ᱨᱟᱡᱽ ᱡᱩᱫᱤ ᱛᱟᱦᱮᱸ ᱠᱚᱜᱼᱟ, ᱢᱮᱱᱠᱷᱟᱱ ᱟᱵᱚᱨᱮᱱ ᱠᱩᱲᱤ ᱜᱤᱫᱟᱹᱨ ᱥᱟᱶᱛᱮ ᱵᱚᱞᱮ ᱱᱚᱝᱠᱟ ᱵᱟᱝ ᱦᱩᱭ ᱠᱚᱜᱼᱟ, ᱠᱚᱲᱟ ᱜᱤᱫᱟᱹᱨ ᱥᱟᱶᱛᱮ ᱵᱟᱝ ᱦᱩᱭ ᱠᱚᱜᱼᱟ᱾ ᱛᱤᱦᱤᱧ ᱟᱵᱚ ᱥᱟᱱᱛᱟᱲ ᱵᱚᱱ ᱜᱚᱡ ᱦᱚᱪᱚᱜ ᱠᱟᱱᱟ ᱵᱚᱱ, ᱨᱮᱡ ᱦᱚᱪᱚᱜ ᱠᱟᱱᱟ ᱵᱚᱱ, ᱢᱟᱱᱮ ᱡᱮ ᱛᱤᱦᱤᱧ ᱚᱱᱟᱨᱮ ᱢᱟᱱᱮ ᱟᱵᱚ ᱨᱮᱱ ᱦᱚᱲ ᱚᱱᱟᱨᱮ ᱪᱮᱫ ᱦᱚᱸ ᱵᱟᱝ ᱠᱚ ᱨᱚᱲ ᱮᱫᱟ᱾ ᱟᱫᱚ ᱚᱠᱟᱨᱮ ᱟᱵᱚᱣᱟᱜ ᱨᱟᱡᱽ, ᱟᱵᱚᱣᱟᱜ ᱫᱤᱥᱚᱢᱮᱢ ᱢᱮᱱᱟ? ᱛᱤᱦᱤᱧ ᱥᱟᱱᱟᱢᱟᱜ ᱠᱚ ᱨᱮᱡ ᱦᱚᱪᱚᱜ ᱠᱟᱱᱟ, ᱡᱟᱭᱜᱟ ᱡᱟᱢᱤᱱ, ᱠᱩᱲᱤ ᱜᱤᱫᱟᱹᱨᱮ ᱞᱩᱴᱟᱹᱣ ᱠᱟᱱ ᱛᱟᱢᱟ, ᱜᱚᱡ ᱦᱚᱪᱚᱜ ᱠᱟᱱᱟ ᱠᱚ, ᱨᱮᱡ ᱦᱚᱪᱚᱜ ᱠᱟᱱᱟ ᱠᱚ᱾ ᱛᱚ ᱤᱧ ᱛᱚ ᱵᱟᱝ ᱧᱮᱞ ᱧᱟᱢᱚᱜ ᱠᱟᱱᱟ ᱟᱵᱚᱣᱟᱜ ᱫᱤᱥᱚᱢ, ᱟᱵᱚᱣᱟᱜ ᱨᱟᱡᱽ᱾ ᱟᱪᱪᱷᱟ ᱫᱤᱫᱤ, ᱱᱚᱝᱠᱟ ᱡᱮᱥᱮ ᱜᱷᱚᱴᱱᱟ ᱱᱤᱛᱚᱜ ᱜᱷᱚᱴᱟᱣ ᱠᱟᱱᱟ ᱚᱸᱰᱮ, ᱚᱱᱟ ᱟᱥᱯᱟᱥ ᱨᱮᱱ ᱟᱭᱢᱟ ᱜᱟᱱ ᱢᱤᱫ ᱵᱟᱨ ᱜᱨᱩᱯ ᱠᱚᱦᱚᱸ ᱠᱚ ᱪᱟᱞᱟᱣ ᱵᱟᱲᱟᱭᱟ ᱥᱮ ᱥᱚᱢᱟᱡᱽ ᱥᱩᱥᱟᱹᱨ ᱧᱩᱛᱩᱢ ᱠᱟᱛᱮ ᱵᱚᱞᱮ ᱟᱭᱢᱟ ᱜᱟᱱ ᱦᱚᱲ ᱦᱚᱸ ᱢᱮᱱᱟᱜ ᱠᱚᱣᱟ᱾ ᱛᱤᱦᱤᱧ ᱩᱱᱠᱩᱣᱟᱜ ᱟᱣᱟᱡᱽ ᱪᱮᱫ ᱜᱮ ᱵᱟᱝ ᱩᱰᱩᱠᱚᱜ ᱠᱟᱱᱟ ᱚᱸᱰᱮ ᱱᱚᱝᱠᱟᱱᱟᱜ ᱜᱷᱚᱴᱱᱟ ᱨᱮ, ᱡᱚᱵᱠᱤ ᱮᱴᱟᱜ ᱡᱟᱹᱛᱤ ᱥᱟᱶᱛᱮ ᱦᱩᱭ ᱞᱮᱱᱠᱷᱟᱱ ᱯᱷᱤᱨ ᱱᱤᱛᱚᱜ ᱯᱩᱨᱟᱹ ᱡᱷᱟᱲᱠᱷᱚᱸᱰ ᱨᱮ ᱦᱟᱝᱜᱟᱢᱟ ᱦᱩᱭ ᱠᱚᱜᱼᱟ, ᱡᱷᱟᱲᱠᱷᱚᱸᱰ ᱦᱚᱸ ᱵᱚᱱᱫ ᱫᱟᱲᱮ ᱠᱚᱜᱼᱟ, ᱟᱨᱦᱚᱸ ᱟᱭᱢᱟ ᱞᱮᱠᱟᱱᱟᱜ ᱪᱤᱡᱽ ᱦᱮᱡ ᱠᱚᱜᱼᱟ᱾ ᱵᱟᱝ ᱠᱚ ᱨᱚᱲᱟ, ᱪᱮᱫᱟᱜ ᱥᱮ ᱟᱵᱚ ᱥᱟᱱᱛᱟᱲ ᱠᱩᱲᱤ ᱠᱟᱱᱟ ᱠᱤᱱ ᱛᱚ᱾ ᱚᱱᱟ ᱠᱷᱟᱹᱛᱤᱨ ᱛᱮ ᱟᱵᱚᱨᱮᱱ ᱱᱮᱛᱟ ᱫᱚ ᱟᱵᱚ ᱥᱟᱱᱛᱟᱲ ᱪᱮᱛᱟᱱ ᱨᱮ ᱵᱚᱞᱮ ᱠᱟᱛᱱᱚ ᱡᱟᱦᱟᱸ ᱞᱮᱠᱟ ᱜᱮ ᱜᱷᱚᱴᱱᱟ ᱜᱷᱟᱴᱟᱜ ᱵᱟᱝ ᱠᱚ ᱨᱚᱲᱟ᱾ ᱠᱷᱟᱹᱞᱤ ᱟᱵᱚᱨᱮᱱ ᱦᱚᱲ ᱫᱚ ᱱᱤᱭᱟᱹ ᱥᱚᱪ ᱦᱮᱱᱟᱜ ᱛᱟᱠᱚᱣᱟ, ᱢᱟᱱᱮ ᱚᱠᱟ ᱥᱮᱫ ᱠᱷᱚᱡ ᱯᱟᱹᱣᱨᱟᱹ ᱧᱟᱢᱚᱜ, ᱦᱟᱺᱰᱤ ᱧᱟᱢᱚᱜ, ᱠᱷᱟᱹᱞᱤ ᱚᱱᱟ ᱫᱚᱠᱚ ᱯᱤᱪᱷᱟ ᱵᱟᱲᱟᱭᱟᱠᱚ, ᱥᱮᱸᱫᱽᱨᱟ ᱵᱟᱲᱟᱭᱟᱠᱚ᱾ ᱟᱨ ᱛᱤᱦᱤᱧ ᱟᱵᱚ ᱥᱚᱢᱟᱡᱽ ᱨᱮ ᱱᱤᱱ ᱛᱤᱱᱟᱹᱜ ᱜᱷᱚᱴᱱᱟ ᱜᱷᱟᱴᱟᱜ ᱠᱟᱱᱟ, ᱚᱱᱟ ᱨᱮᱭᱟᱜ ᱫᱚ ᱚᱠᱚᱭ ᱵᱟᱠᱚ ᱯᱤᱪᱷᱟᱭᱟ᱾ ᱢᱟᱱᱮ ᱪᱤᱠᱟᱹ ᱠᱟᱛᱮ ᱵᱚᱞᱮ ᱟᱵᱚ ᱪᱮᱛᱟᱱ ᱨᱮ ᱱᱚᱝᱠᱟᱱᱟᱜ ᱜᱷᱚᱴᱱᱟ ᱜᱷᱟᱴᱟᱜ ᱠᱟᱱᱟ, ᱪᱤᱠᱟᱹ ᱠᱟᱛᱮ ᱵᱚᱞᱮ ᱱᱚᱣᱟ ᱵᱚᱱ ᱤᱭᱟᱹᱭᱟ, ᱵᱟᱝ ᱦᱩᱭᱩᱜ ᱪᱟᱹᱦᱤᱭᱮ ᱟᱵᱚ ᱪᱮᱛᱟᱱ ᱨᱮ ᱜᱷᱚᱴᱱᱟ, ᱱᱚᱝᱠᱟᱱᱟᱜ ᱵᱚᱞᱮ ᱟᱣᱟᱡᱽ ᱵᱟᱝ ᱠᱚ ᱩᱴᱷᱟᱹᱣᱟ᱾ ᱚᱱᱟ ᱠᱟᱹᱦᱤ ᱱᱟ ᱠᱟᱹᱦᱤ ᱚᱱᱟ ᱛᱮᱜᱮ ᱛᱤᱦᱤᱧ ᱟᱵᱚ ᱪᱮᱛᱟᱱ ᱨᱮ ᱵᱚᱞᱮ ᱵᱟᱝ ᱠᱚ ᱵᱚᱛᱚᱨᱚᱜ ᱠᱟᱱᱟ᱾ ᱫᱤᱠᱩ ᱦᱚᱸ ᱪᱟᱦᱮ ᱚᱱᱠᱟ ᱦᱚᱲ ᱦᱚᱸ ᱟᱠᱚᱣᱟᱜ ᱫᱟᱵ ᱫᱟᱵᱟᱣ ᱛᱟᱦᱮᱱ ᱠᱟᱱ ᱛᱟᱠᱚᱣᱟ, ᱪᱮᱫᱟᱜ ᱥᱮ ᱟᱵᱚ ᱦᱚᱲ ᱜᱮ ᱦᱟᱱᱛᱮ ᱱᱟᱛᱮ ᱦᱮᱱᱟᱜ ᱵᱚᱱᱟ, ᱟᱵᱚ ᱡᱩᱢᱤᱫ ᱵᱟᱹᱱᱩᱜ ᱵᱚᱱᱟ᱾ ᱦᱮᱸ, ᱥᱟᱱᱟᱢ ᱠᱷᱚᱱ ᱢᱟᱨᱟᱝ ᱤᱭᱟᱹ ᱫᱚ ᱱᱚᱣᱟ ᱜᱮ ᱵᱚᱞᱮ ᱡᱩᱢᱤᱫ ᱵᱟᱹᱱᱩᱜ ᱵᱚᱱᱟ᱾ ᱦᱟᱨᱮᱠ ᱡᱟᱭᱜᱟ ᱠᱷᱚᱱ ᱚᱱᱠᱟ ᱜᱮ ᱦᱮᱱᱟᱜ ᱵᱚᱱᱟ ᱠᱤ ᱥᱤᱨᱯ ᱟᱯᱱᱟ ᱠᱚ ᱢᱚᱛᱞᱚᱵ ᱵᱚᱱ ᱫᱚᱦᱚᱭᱮᱫᱟ᱾ ᱡᱟᱦᱟᱸ ᱛᱤᱱᱟᱹᱜ ᱥᱟᱱᱛᱟᱲ ᱱᱮᱛᱟ ᱢᱮᱱᱟᱜ ᱠᱚ ᱩᱱᱠᱩ ᱠᱚ ᱞᱟᱦᱟᱭᱮᱱᱟ, ᱢᱮᱱᱠᱷᱟᱱ ᱞᱟᱦᱟ ᱜᱮ ᱢᱮᱱᱟᱜ ᱠᱚᱣᱟ, ᱵᱟᱝ? ᱦᱮᱸ᱾ ᱟᱪᱪᱷᱟ ᱫᱤᱫᱤ, ᱡᱮᱭᱥᱮ ᱠᱤ ᱢᱟᱱ ᱞᱮᱛᱮ ᱡᱟᱛᱨᱟ ᱧᱮᱞ ᱠᱚ ᱪᱟᱞᱟᱜ ᱠᱟᱱᱟ ᱠᱩᱲᱤ ᱜᱤᱫᱽᱨᱟᱹ, ᱡᱟᱦᱟᱸ ᱫᱚ ᱮᱠᱫᱚᱢ ᱠᱟᱹᱴᱤᱡ ᱠᱟᱹᱴᱤᱡ 15 ᱥᱟᱞ ᱠᱷᱚᱱ ᱪᱮᱛᱟᱱ ᱭᱟ ᱞᱟᱛᱟᱨ ᱡᱮ ᱜᱮ ᱢᱮᱱ᱾ ᱟᱪᱪᱷᱟ ᱫᱤᱫᱤ, ᱢᱤᱫᱴᱮᱱ ᱞᱟᱥᱴ ᱥᱟᱣᱟᱞ ᱢᱮᱱᱟᱜᱼᱟ ᱠᱤ ᱡᱮᱭᱥᱮ ᱠᱤ ᱡᱟᱛᱨᱟ ᱧᱮᱞ ᱡᱟᱦᱟᱸᱭ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱠᱚ ᱪᱟᱞᱟᱜ ᱠᱟᱱᱟ, ᱪᱮᱫ ᱠᱩᱲᱤ ᱜᱤᱫᱽᱨᱟᱹᱣᱟᱜ ᱫᱚ ᱠᱷᱩᱫᱟᱜ ᱨᱮᱥᱯᱚᱱᱥᱤᱵᱤᱞᱤᱴᱤ ᱵᱟᱹᱱᱩᱜᱼᱟ ᱠᱤ ᱵᱚᱞᱮ ᱟᱯᱱᱟᱨᱟᱜ ᱥᱮᱯᱴᱤ ᱟᱯᱱᱟᱨ ᱛᱮᱜᱮ ᱫᱚᱦᱚᱭ ᱪᱟᱹᱦᱤ, ᱚᱱᱟ ᱠᱚ ᱪᱤᱡᱽ ᱠᱚ ᱵᱟᱧᱪᱟᱜ ᱪᱟᱹᱦᱤ? ᱪᱮᱫᱟᱜ ᱵᱚᱞᱮ ᱛᱤᱦᱤᱧ ᱱᱚᱝᱠᱟᱱᱟᱜ ᱤᱭᱟᱹ ᱨᱮ ᱢᱟᱢᱞᱟ ᱨᱮ ᱥᱤᱠᱟᱨ ᱠᱚ ᱦᱩᱭᱩᱜ ᱠᱟᱱᱟ ᱟᱵᱚ ᱥᱟᱱᱛᱟᱲ ᱠᱩᱲᱤ ᱜᱤᱫᱽᱨᱟᱹ ᱜᱮ? ᱛᱤᱦᱤᱧ ᱟᱵᱚᱨᱮᱱ ᱠᱩᱲᱤ ᱜᱤᱫᱽᱨᱟᱹ ᱚᱞ ᱯᱟᱲᱦᱟᱣ ᱠᱟᱛᱮ ᱡᱩᱫᱤ ᱚᱱᱟ ᱠᱚ ᱦᱩᱫᱤᱥ ᱠᱮᱭᱟ, ᱢᱮᱱᱠᱷᱟᱱ ᱩᱱᱠᱩ ᱠᱩᱲᱤ ᱜᱤᱫᱟᱹᱨ ᱪᱮᱛᱟᱱ ᱨᱮ ᱚᱱᱠᱟᱱᱟᱜ ᱵᱟᱝ ᱦᱩᱭ ᱠᱚᱜᱼᱟ᱾ ᱪᱮᱫ ᱡᱟᱹᱨᱩᱨᱤ ᱢᱮᱱᱟᱜᱼᱟ ᱡᱟᱛᱨᱟ ᱪᱟᱞᱟᱜ ᱨᱮᱭᱟᱜ? ᱪᱮᱫ ᱧᱟᱢᱚᱜ ᱠᱟᱱᱟ? ᱦᱮᱸ᱾ ᱱᱤᱝᱠᱟᱹᱱ ᱦᱚᱲ ᱦᱚᱸᱛᱚ ᱚᱞ ᱯᱟᱲᱦᱟᱣ ᱟᱠᱟᱱ ᱜᱮᱭᱟ᱾ ᱚᱞ ᱯᱟᱲᱦᱟᱣ ᱠᱟᱛᱮ ᱥᱟᱱᱟᱢ ᱦᱚᱲ ᱢᱚᱸᱡᱽ ᱠᱚ ᱦᱩᱫᱤᱥ ᱠᱮᱭᱟ, ᱢᱟᱱᱮ ᱡᱟᱛᱨᱟ ᱨᱮ ᱪᱮᱫ ᱧᱟᱢᱚᱜ ᱠᱟᱱᱟ, ᱥᱮ ᱵᱟᱝ ᱧᱟᱢᱚᱜ ᱠᱟᱱᱟ, ᱱᱚᱣᱟ ᱠᱚ ᱦᱩᱫᱤᱥ ᱞᱮᱠᱷᱟᱡ ᱵᱟᱝ ᱠᱚ ᱪᱟᱞᱟᱣ ᱠᱚᱜᱼᱟ᱾ ᱟᱹᱞᱤᱧ ᱚᱸᱰᱮ ᱪᱮᱫ ᱥᱤᱪᱪᱷᱟ ᱦᱚᱸ ᱵᱟᱝ ᱧᱟᱢᱚᱜ ᱠᱟᱱᱟ᱾ ᱟᱹᱞᱤᱧ ᱫᱚ ᱚᱸᱰᱮ ᱫᱚᱞᱤᱧ ᱵᱟᱲᱟᱭᱟ ᱠᱤ ᱢᱟᱱᱮ ᱪᱮᱫ ᱞᱟᱹᱜᱤᱫ ᱠᱩᱲᱤ ᱜᱤᱫᱟᱹᱨ ᱠᱚᱲᱟ ᱜᱤᱫᱟᱹᱨ ᱠᱚ ᱪᱟᱞᱟᱜ ᱠᱟᱱᱟ, ᱦᱟᱱᱮ ᱢᱟᱱᱮ ᱚᱠᱟ ᱥᱮᱫ ᱠᱷᱚᱡ ᱦᱚᱦᱚ ᱠᱟᱣᱫᱮᱭᱟ, ᱵᱟᱭ ᱦᱚᱦᱚ ᱠᱟᱣᱫᱮᱭᱟ, ᱚᱸᱰᱮ ᱠᱚ ᱧᱟᱯᱟᱢ ᱠᱟᱱᱟ ᱠᱚ, ᱫᱟᱬᱟᱱ ᱠᱟᱱᱟ ᱠᱚ, ᱪᱮᱫ ᱥᱤᱪᱪᱷᱟ ᱟᱨ ᱥᱤᱠᱷᱱᱟᱹᱛ ᱜᱮ ᱵᱟᱝ ᱧᱟᱢᱚᱜ ᱠᱟᱱᱟ᱾ ᱛᱚ ᱱᱚᱣᱟ ᱨᱮ ᱜᱚᱜᱚ ᱵᱟᱵᱟᱣᱟᱜ ᱦᱚᱸ ᱵᱟᱝ ᱪᱟᱞᱟᱣ ᱦᱚᱪᱚ ᱟᱠᱚ ᱪᱟᱹᱦᱤ᱾ ᱛᱚ ᱱᱚᱣᱟ ᱛᱮᱜᱮ ᱠᱩᱲᱤ ᱜᱤᱫᱟᱹᱨᱟᱜ ᱢᱟᱱᱮ ᱦᱟᱱᱮ ᱚᱲᱟᱜ ᱠᱷᱚᱡ ᱩᱰᱩᱠ ᱮᱱᱟ, ᱧᱤᱫᱟᱹ ᱧᱩᱛ ᱵᱟᱨᱭᱟ ᱠᱩᱲᱤ ᱜᱤᱫᱟᱹᱨ ᱜᱮ ᱦᱟᱱᱮ ᱛᱟᱲᱟᱢ ᱠᱮᱫᱟ ᱡᱟᱛᱨᱟ ᱯᱟᱛᱟ, ᱟᱨ ᱩᱱᱤ ᱞᱟᱦᱟ ᱥᱮᱫ ᱵᱟᱭ ᱥᱚᱪᱟᱣ ᱮᱫᱟ, ᱤᱧ ᱢᱟᱱᱮ ᱤᱧ ᱩᱯᱚᱨ ᱨᱮ ᱪᱮᱫ ᱦᱩᱭᱩᱜᱼᱟ, ᱞᱟᱦᱟ ᱥᱮᱫ ᱮᱥᱠᱟᱨ ᱞᱤᱧ ᱪᱟᱞᱟᱜ ᱠᱟᱱᱟ, ᱯᱟᱥᱮᱡ ᱡᱟᱦᱟᱸᱭ ᱟᱹᱞᱤᱧ ᱯᱨᱚᱛᱤ ᱨᱮ ᱚᱱᱠᱟ ᱵᱚᱞᱮ ᱜᱟᱞᱟᱛ ᱱᱚᱡᱚᱨ, ᱪᱟᱦᱮ ᱟᱹᱞᱤᱧ ᱴᱷᱮᱡ ᱵᱚᱞᱮ ᱚᱱᱠᱟ ᱜᱷᱚᱴᱱᱟ ᱦᱩᱭ ᱫᱟᱲᱮᱭᱟᱜᱼᱟ᱾ ᱛᱚ ᱱᱚᱣᱟ ᱠᱚ ᱵᱟᱝ ᱠᱚ ᱵᱩᱡᱷᱟᱹᱣ ᱮᱫᱟ᱾ ᱟᱨ ᱡᱩᱫᱤ ᱱᱚᱣᱟ ᱠᱚᱠᱚ ᱵᱩᱡᱷᱟᱹᱣ ᱠᱮᱭᱟ, ᱢᱮᱱᱠᱷᱟᱡ ᱫᱚ ᱚᱲᱟᱜ ᱠᱷᱚᱡ ᱜᱮ ᱡᱟᱸᱜᱟ ᱵᱟᱠᱚ ᱵᱟᱦᱨᱮ ᱠᱮᱭᱟ᱾ ᱟᱪᱪᱷᱟ ᱫᱤᱫᱤ, ᱟᱨ ᱢᱤᱫᱴᱮᱡ ᱥᱟᱣᱟᱞ, ᱡᱮᱭᱥᱮ ᱠᱤ ᱟᱭᱢᱟ ᱜᱟᱱ ᱜᱚᱜᱚ ᱛᱟᱠᱚ ᱠᱚ ᱢᱮᱱᱟ ᱠᱤ ᱦᱟᱺᱰᱤ ᱟᱹᱠᱷᱨᱤᱧ ᱫᱚ ᱛᱮᱜᱮ ᱟᱞᱮ ᱚᱲᱟᱜ ᱞᱮ ᱪᱟᱞᱟᱣ ᱮᱫᱟ ᱥᱮ ᱜᱤᱫᱟᱹᱨ ᱞᱮ ᱯᱟᱲᱦᱟᱣᱮᱫ ᱠᱚᱣᱟ, ᱟᱭᱢᱟ ᱪᱤᱡᱽ, ᱛᱚ ᱩᱱᱠᱩ ᱵᱟᱨᱮᱛᱮ ᱪᱮᱫ ᱮᱢ ᱢᱮᱱᱟ? ᱫᱮᱠᱷᱚ, ᱟᱹᱰᱤ ᱜᱟᱱ ᱦᱚᱲ ᱠᱚ ᱢᱮᱱᱟ ᱠᱤ ᱦᱟᱺᱰᱤ ᱟᱹᱠᱷᱨᱤᱧ ᱛᱮᱜᱮ ᱞᱮ ᱟᱹᱥᱩᱞᱚᱜ ᱠᱟᱱᱟ, ᱤᱧ ᱫᱚ ᱵᱚᱞᱮᱧ ᱦᱟᱹᱴᱤᱧ ᱟᱠᱟᱱᱟ, ᱪᱟᱦᱮ ᱦᱟᱹᱴᱤᱧ ᱦᱚᱲ ᱠᱟᱱᱟᱭ᱾ ᱮᱴᱟᱜ ᱡᱟᱹᱛᱤ ᱦᱚᱸᱠᱚ ᱦᱟᱹᱴᱤᱧᱚᱜ ᱠᱟᱱ ᱜᱮᱭᱟ᱾ ᱩᱱᱠᱩ ᱪᱮᱫᱟᱜ ᱩᱱᱠᱩ ᱦᱟᱺᱰᱤ ᱠᱚ ᱟᱹᱠᱷᱨᱤᱧ ᱮᱫᱟ? ᱵᱟᱝ ᱠᱚ ᱟᱹᱠᱷᱨᱤᱧ ᱮᱫᱟ᱾ ᱮᱴᱟᱜ ᱵᱤᱡᱽᱱᱮᱥ ᱦᱚᱸ ᱢᱮᱱᱟᱜ ᱜᱮᱭᱟ᱾ ᱟᱨ ᱥᱚᱵᱽᱡᱤ ᱦᱚᱸᱠᱚ ᱟᱹᱠᱷᱨᱤᱧ ᱮᱫᱟ, ᱥᱚᱵᱽᱡᱤ ᱞᱟᱜᱟᱣ ᱠᱟᱛᱮ ᱠᱚ ᱟᱹᱠᱷᱨᱤᱧᱮᱫ ᱜᱮᱭᱟ ᱠᱚ, ᱠᱟᱯᱲᱟ ᱠᱚ ᱥᱤᱞᱟᱹᱭ ᱮᱫᱟ, ᱪᱟᱦᱮ ᱟᱨ ᱟᱭᱢᱟ ᱟᱭᱢᱟ ᱜᱟᱱ ᱟᱵᱚ ᱴᱷᱮᱱ ᱚᱱᱠᱟᱱᱟᱜ ᱵᱤᱡᱽᱱᱮᱥ ᱢᱮᱱᱟᱜ ᱜᱮᱭᱟ᱾ ᱞᱮᱠᱤᱱ ᱠᱳᱱᱳ ᱡᱟᱹᱨᱩᱨᱤ ᱫᱚ ᱵᱟᱹᱱᱩᱜᱼᱟ ᱠᱤ ᱢᱟᱱᱮ ᱤᱧ ᱵᱟᱡᱟᱨ ᱨᱮ ᱦᱟᱺᱰᱤᱧ ᱟᱹᱠᱷᱨᱤᱧ ᱞᱮᱠᱷᱟᱡ ᱜᱮ ᱵᱚᱞᱮ ᱤᱧᱟᱹᱜ ᱚᱲᱟᱜ ᱫᱩᱣᱟᱹᱨ ᱪᱟᱞᱟᱜ ᱛᱤᱧᱟᱹ, ᱚᱱᱠᱟᱱᱟᱜ ᱫᱚ ᱵᱟᱝ ᱠᱟᱱᱟ᱾ ᱟᱨ ᱴᱷᱤᱠ ᱜᱮᱭᱟ, ᱚᱲᱟᱜ ᱠᱷᱚᱡ ᱦᱟᱺᱰᱤ ᱵᱮᱱ ᱟᱹᱠᱷᱨᱤᱧ ᱮᱫᱟ, ᱚᱱᱟ ᱫᱚ ᱡᱟᱦᱟᱸ ᱛᱟᱠ ᱴᱷᱤᱠ ᱜᱮᱭᱟ, ᱚᱲᱟᱜ ᱠᱷᱚᱡ ᱫᱚ ᱢᱟᱱᱮ ᱡᱚᱛᱚ ᱦᱚᱲ ᱠᱚ ᱟᱹᱠᱷᱨᱤᱧᱮᱫ ᱠᱟᱱ ᱜᱮᱭᱟ, ᱢᱮᱱᱠᱷᱟᱱ ᱵᱟᱡᱟᱨ ᱨᱮ ᱪᱟᱞᱟᱣ ᱠᱟᱛᱮ ᱟᱹᱠᱷᱨᱤᱧ ᱫᱚ ᱵᱚᱞᱮ ᱮᱠᱟᱞ ᱜᱮ ᱟᱹᱞᱤᱧ ᱥᱮᱫ ᱠᱷᱚᱡ ᱫᱚ ᱵᱚᱞᱮ ᱢᱟᱱᱮ ᱢᱚᱡᱽ ᱫᱚ ᱵᱟᱹᱱᱩᱜᱼᱟ, ᱠᱤᱭᱩᱸᱠᱤ ᱵᱟᱡᱟᱨ ᱥᱟᱦᱟᱨ ᱪᱟᱞᱟᱣ ᱠᱟᱛᱮ ᱢᱟᱱᱮ ᱦᱟᱺᱰᱤᱢ ᱫᱤᱯᱤᱞ ᱤᱫᱤᱭᱟ ᱟᱨ ᱚᱸᱰᱮᱢ ᱟᱹᱠᱷᱨᱤᱧᱟ, ᱚᱱᱟ ᱫᱚ ᱵᱟᱭ ᱜᱟᱱᱚᱜ ᱠᱟᱱᱟ᱾ ᱟᱪᱪᱷᱟ ᱫᱤᱫᱤ, ᱟᱨ ᱢᱤᱫᱴᱮᱡ ᱥᱟᱣᱟᱞ, ᱡᱮᱭᱥᱮ ᱟᱵᱚᱨᱮᱱ ᱡᱟᱦᱟᱸᱭ ᱭᱩᱛᱷ ᱢᱮᱱᱟᱜ ᱠᱚᱣᱟ, ᱡᱟᱦᱟᱸ ᱮᱠᱫᱚᱢ 12-13 ᱥᱟᱞ, 15 ᱥᱟᱞ ᱨᱮᱱ ᱠᱚᱲᱟ ᱜᱤᱫᱽᱨᱟᱹ, ᱛᱤᱦᱤᱧ ᱥᱟᱱᱟᱢ ᱮᱠᱫᱚᱢ ᱦᱟᱺᱰᱤ ᱨᱮᱠᱚ ᱞᱟᱜᱟᱣ ᱪᱩᱠᱟᱹᱣ ᱠᱟᱱᱟ, ᱛᱚ ᱩᱱᱠᱩ ᱪᱮᱫ ᱮᱢ ᱢᱮᱛᱟᱣ ᱠᱚᱣᱟ? ᱦᱟᱨ ᱡᱟᱭᱜᱟ ᱨᱮᱜᱮ ᱧᱮᱞᱚᱜ ᱠᱟᱱ ᱜᱮᱭᱟ, ᱠᱟᱹᱴᱤᱡ ᱠᱟᱹᱴᱤᱡ ᱠᱚᱲᱟ ᱜᱤᱫᱟᱹᱨ ᱦᱟᱺᱰᱤ, ᱯᱟᱹᱣᱨᱟᱹ, ᱥᱤᱜᱨᱮᱴ, ᱛᱟᱹᱲᱤ ᱢᱟᱹᱲᱤ ᱡᱚᱛᱚᱱᱟᱜ ᱠᱚ ᱧᱩᱭᱮᱫ ᱜᱮᱭᱟ᱾ ᱟᱫᱚ ᱩᱱᱠᱩ ᱠᱚᱲᱟ ᱜᱤᱫᱟᱹᱨᱤᱧ ᱢᱮᱛᱟᱣ ᱠᱚᱣᱟ, ᱛᱤᱦᱤᱧ ᱡᱩᱫᱤ ᱵᱟᱝ ᱯᱮ ᱚᱞ ᱯᱟᱲᱦᱟᱜ ᱠᱟᱱᱟ, ᱢᱮᱱᱠᱷᱟᱱ ᱫᱚ ᱦᱤᱡᱩᱜ ᱠᱟᱱ ᱫᱤᱱ ᱨᱮ, ᱦᱟᱯᱮᱱ ᱫᱤᱱ ᱨᱮ ᱟᱯᱮ ᱜᱮ ᱟᱭᱢᱟ ᱫᱤᱠᱠᱟᱛ ᱦᱩᱭ ᱟᱯᱮᱭᱟ, ᱠᱤᱭᱩᱸᱠᱤ ᱟᱵᱚ ᱵᱚᱱ ᱧᱮᱞᱮᱫ ᱛᱟᱦᱮᱸᱫ 10 ᱥᱟᱞ ᱯᱟᱹᱦᱞᱮ ᱨᱮ ᱪᱮᱫ ᱞᱮᱠᱟ ᱛᱟᱦᱮᱸ ᱠᱟᱱᱟ, ᱟᱨ 10 ᱥᱟᱞ ᱵᱟᱫ ᱱᱤᱛᱚᱜ ᱛᱤᱱᱟᱹᱜ ᱵᱟᱫᱞᱟᱣ ᱦᱩᱭᱱᱟ᱾ ᱟᱨ ᱦᱤᱡᱩᱜ ᱠᱟᱱ 10 ᱥᱟᱞ ᱨᱮ ᱛᱤᱦᱤᱧ ᱱᱩᱠᱩ ᱡᱟᱦᱟᱸᱭ ᱠᱚᱠᱚ ᱯᱟᱲᱦᱟᱜ ᱠᱟᱱᱟ ᱟᱨ ᱡᱟᱦᱟᱸᱭ ᱦᱟᱺᱰᱤ ᱠᱚ ᱧᱩᱭᱫᱟ, ᱱᱚᱣᱟ ᱨᱮᱭᱟᱜ ᱨᱮᱡᱟᱞᱴ ᱫᱚ 10 ᱥᱟᱞ ᱵᱟᱫ ᱧᱮᱞᱚᱜᱚᱜᱼᱟ ᱦᱟᱸᱜ᱾ ᱩᱱᱨᱮ ᱡᱟᱦᱟᱸᱭ ᱱᱤᱛᱚᱜ ᱦᱟᱺᱰᱤ ᱯᱟᱹᱣᱨᱟᱹ ᱠᱚ ᱧᱩᱭᱫᱟ, ᱵᱟᱝ ᱠᱚ ᱯᱟᱲᱦᱟᱜ ᱠᱟᱱᱟ, ᱛᱚ ᱩᱱ ᱨᱮᱜᱮ ᱨᱮᱡᱟᱞᱴ ᱧᱮᱞᱚᱜᱚᱜᱼᱟ, ᱩᱱ ᱨᱮᱜᱮ ᱩᱱᱠᱩ ᱠᱚ ᱵᱟᱲᱟᱭᱟ ᱦᱟᱸᱜ, ᱚᱱᱟ ᱨᱮᱭᱟᱜ ᱯᱚᱨᱤᱱᱟᱢ ᱦᱟᱸᱜ ᱠᱚ ᱧᱟᱢᱟ, ᱩᱱ ᱨᱮᱜᱮ ᱠᱚ ᱯᱟᱪᱷᱛᱟᱣᱟ, ᱩᱱᱠᱩ ᱦᱩᱭ ᱟᱠᱚᱣᱟ ᱪᱮᱫᱟᱜ ᱵᱟᱞᱮ ᱚᱞ ᱯᱟᱲᱦᱟᱣ ᱞᱮᱱᱟ᱾ ᱛᱚ ᱱᱚᱜᱼᱚᱭ ᱱᱚᱣᱟ ᱜᱮ ᱩᱱᱠᱩ ᱠᱚᱲᱟ ᱜᱤᱫᱟᱹᱨ ᱤᱧ ᱢᱮᱱᱟᱹᱧ, ᱢᱚᱛᱞᱚᱵ ᱡᱟᱛᱱᱟ ᱜᱮ 12-13 ᱥᱟᱞ ᱨᱮᱱ ᱠᱚᱲᱟ ᱜᱤᱫᱟᱹᱨ ᱦᱮᱱᱟᱜ ᱯᱮᱭᱟ, ᱢᱟᱱᱮ ᱢᱚᱡᱽ ᱛᱮ ᱚᱞᱚᱜ ᱯᱮ, ᱯᱟᱲᱦᱟᱜ ᱯᱮ, ᱠᱳᱱᱳ ᱡᱟᱹᱨᱩᱨᱤ ᱫᱚ ᱵᱟᱹᱱᱩᱜᱼᱟ ᱠᱤ ᱱᱚᱠᱨᱤ ᱞᱟᱹᱜᱤᱫ ᱠᱚ ᱯᱟᱲᱦᱟᱜ ᱠᱟᱱᱟ᱾ ᱥᱟᱱᱟᱢ ᱦᱚᱲ ᱫᱚ ᱱᱚᱠᱨᱤ ᱞᱟᱹᱜᱤᱫ ᱫᱚ ᱵᱟᱝ ᱠᱚ ᱯᱟᱲᱦᱟᱜ ᱠᱟᱱᱟ᱾ ᱯᱟᱲᱦᱟᱜ ᱫᱚ ᱡᱟᱹᱨᱩᱨᱤ ᱜᱮᱭᱟ, ᱟᱯᱱᱟᱨ ᱱᱚᱞᱮᱡᱽ ᱠᱟᱹᱦᱤ, ᱟᱯᱱᱟᱨ ᱜᱮᱭᱟᱱ ᱠᱟᱹᱦᱤ, ᱟᱢ ᱦᱤᱡᱩᱜ ᱠᱟᱱ ᱫᱤᱱ ᱨᱮ ᱪᱮᱫ ᱞᱮᱠᱟ ᱚᱲᱟᱜ ᱫᱩᱣᱟᱹᱨᱮᱢ ᱪᱟᱞᱟᱣᱟ, ᱟᱢᱨᱮᱱ ᱜᱤᱫᱟᱹᱨ ᱯᱩᱛᱩᱨ ᱪᱤᱠᱟ ᱠᱟᱛᱮ ᱮᱢ ᱟᱹᱥᱩᱞ ᱠᱚᱣᱟ, ᱚᱠᱟᱴᱟᱜ ᱦᱚᱨ ᱰᱟᱦᱟᱨ ᱨᱮᱢ ᱤᱫᱤ ᱠᱚᱣᱟ, ᱛᱷᱚᱲᱟ ᱜᱟᱱ ᱟᱢᱮᱢ ᱯᱟᱲᱦᱟᱣ ᱞᱮᱱᱠᱷᱟᱱ ᱢᱤᱫᱴᱮᱡ ᱢᱟᱱᱣᱟᱭ ᱟᱡ ᱮ ᱥᱤᱠᱷᱱᱟᱹᱛ ᱞᱮᱱᱠᱷᱟᱱ ᱫᱚ ᱚᱱᱛᱮ ᱪᱮᱫ ᱮ ᱪᱤᱠᱟᱭᱟ ᱵᱟᱭ ᱪᱤᱠᱟᱭᱟ ᱚᱱᱟ ᱟᱡ ᱮ ᱵᱟᱲᱟᱭ ᱜᱮᱭᱟ᱾ ᱟᱪᱪᱷᱟ, ᱴᱷᱤᱠ ᱜᱮᱭᱟ ᱫᱤᱫᱤ, ᱛᱚ ᱟᱭᱢᱟ ᱟᱭᱢᱟ ᱥᱟᱨᱦᱟᱣ ᱛᱮᱦᱮᱧᱟᱜ ᱱᱚᱣᱟ ᱵᱷᱤᱰᱤᱭᱳ ᱨᱮ᱾